ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱵᱚᱣᱟᱜ ᱢᱟᱨᱮ ᱠᱟᱛᱷᱟ ᱥᱮ ᱱᱟᱜᱟᱢ ᱠᱟᱛᱷᱟ ᱵᱚᱱ ᱟᱸᱡᱚᱢᱟ᱾ ᱚᱱᱟ ᱫᱚ ᱦᱩᱭᱩᱜ ᱠᱟᱱᱟ ᱫᱷᱟᱹᱨᱛᱤ ᱥᱤᱨᱡᱚᱱ ᱟᱨ ᱢᱟᱹᱱᱢᱤ ᱚᱯᱮᱞ ᱠᱟᱛᱷᱟ᱾ ᱱᱚᱣᱟ ᱦᱚᱸ ᱚᱠᱟ ᱚᱠᱟ ᱟᱥᱲᱟ ᱵᱤᱨᱫᱟᱹᱜᱟᱲ ᱠᱚᱨᱮ ᱫᱚ ᱥᱤᱞᱟᱵᱚᱥ ᱥᱟᱛᱟᱢ ᱞᱮᱠᱟᱛᱮ ᱢᱮᱱᱟᱜ ᱟᱠᱟᱫᱼᱟ᱾ ᱱᱚᱰᱮ ᱫᱚ ᱚᱱᱟ ᱥᱤᱞᱟᱵᱚᱥ ᱥᱟᱛᱟᱢ ᱞᱮᱠᱟ ᱛᱮᱜᱮᱧ ᱞᱟᱹᱭ ᱟᱵᱚ ᱠᱟᱱᱟ᱾ ᱟᱨ ᱡᱟᱦᱟᱸᱭ ᱠᱚᱵᱚᱱ ᱟᱸᱡᱚᱢᱟ, ᱩᱱᱠᱩ ᱠᱚ ᱪᱮᱫᱚᱜ ᱥᱟᱶ ᱥᱟᱶᱛᱮ ᱯᱟᱹᱴᱷᱩᱣᱟᱹ ᱠᱚᱦᱚᱸ ᱜᱚᱲᱚ ᱠᱚ ᱧᱟᱢᱟ ᱢᱮᱱᱛᱮ ᱤᱧᱟᱹᱜ ᱟᱸᱥ ᱢᱮᱱᱟᱜᱼᱟ᱾ ᱫᱮᱞᱟ ᱮᱱᱠᱷᱟᱱ ᱚᱱᱟ ᱠᱟᱹᱦᱱᱤ ᱠᱟᱛᱷᱟ ᱥᱮ ᱱᱟᱜᱟᱢ ᱠᱟᱛᱷᱟ ᱵᱚᱱ ᱟᱸᱡᱚᱢ ᱞᱮᱜᱮ᱾ ᱟᱵᱚ ᱠᱷᱮᱨᱣᱟᱲ ᱥᱟᱶᱛᱟ ᱨᱮ ᱥᱮᱫᱟᱭ ᱠᱷᱚᱱ ᱠᱟᱨᱟᱢ ᱥᱮᱨᱮᱧ ᱥᱮ ᱵᱤᱱᱛᱤ ᱨᱮ ᱫᱷᱟᱹᱨᱛᱤ ᱥᱤᱨᱡᱚᱱ ᱟᱨ ᱢᱟᱹᱱᱢᱤ ᱚᱯᱮᱞ ᱠᱟᱛᱷᱟ ᱠᱚᱫᱚ ᱜᱟᱛᱷᱟᱣ ᱟᱠᱟᱱᱟ᱾ ᱚᱱᱟ ᱵᱷᱮᱜᱮᱫ ᱛᱮ ᱡᱚᱢᱥᱤᱢ ᱵᱚᱸᱜᱟ ᱵᱤᱱᱛᱤ ᱠᱚᱨᱮ ᱦᱚᱸ ᱫᱷᱟᱹᱨᱛᱤ ᱥᱤᱨᱡᱚᱱ ᱟᱨ ᱢᱟᱹᱱᱢᱤ ᱥᱤᱨᱡᱚᱱ ᱠᱟᱛᱷᱟ ᱠᱚᱫᱚ ᱵᱤᱱᱛᱤ ᱟᱠᱟᱱ ᱜᱮᱭᱟ᱾ ᱢᱮᱱᱠᱷᱟᱱ ᱱᱟᱦᱟᱜ ᱡᱩᱜᱽ ᱨᱮᱫᱚ ᱡᱚᱢᱥᱤᱢ ᱵᱚᱸᱜᱟ ᱵᱤᱱᱛᱤ ᱠᱚᱫᱚ ᱵᱟᱝ ᱧᱮᱞᱚᱜ ᱠᱟᱱᱟ᱾ ᱚᱱᱟᱛᱮ ᱱᱟᱦᱟᱜ ᱫᱚ ᱠᱟᱨᱟᱢ ᱥᱮᱨᱮᱧ ᱟᱨ ᱵᱤᱱᱛᱤ ᱠᱚᱨᱮ ᱜᱮ ᱫᱷᱟᱹᱨᱛᱤᱯᱩᱨᱤ ᱥᱤᱨᱡᱚᱱ ᱟᱨ ᱢᱟᱹᱱᱢᱤ ᱥᱤᱨᱡᱚᱱ ᱠᱟᱛᱷᱟ ᱠᱚᱫᱚ ᱚᱦᱬᱮᱜ ᱠᱟᱱᱟ᱾ ᱚᱱᱟ ᱠᱷᱚᱱ ᱵᱟᱰᱟᱭᱚᱜ ᱠᱟᱱᱟ ᱡᱮ ᱟᱸᱫ ᱨᱮᱫᱚ ᱱᱚᱣᱟ ᱫᱷᱟᱹᱨᱛᱤᱯᱩᱨᱤ ᱫᱚ ᱥᱟᱱᱟᱢ ᱯᱟᱠᱟᱲ ᱜᱮ ᱫᱟᱜ ᱛᱮ ᱯᱮᱨᱮᱡ ᱛᱟᱦᱮᱸ ᱠᱟᱱᱟ ᱟᱨ ᱵᱟᱝ ᱡᱚᱞᱚᱠᱟᱨ ᱜᱮ ᱛᱟᱦᱮᱸ ᱠᱟᱱᱟ᱾ ᱥᱮᱫᱟᱭ ᱠᱟᱛᱷᱟ ᱞᱮᱠᱟ ᱛᱮᱫᱚ ᱚᱛᱮ ᱥᱮᱨᱢᱟᱯᱩᱨᱤ ᱫᱚ ᱟᱹᱰᱤ ᱥᱟᱺᱜᱤᱧ ᱨᱮᱫᱚ ᱵᱟᱝ ᱛᱟᱦᱮᱸ ᱠᱟᱱᱟ᱾ ᱱᱟᱦᱟᱜ ᱞᱮᱠᱟ ᱩᱱᱟᱹᱜ ᱪᱚᱴ ᱨᱮᱫᱚ ᱵᱟᱝ ᱛᱟᱦᱮᱸ ᱠᱟᱱᱟ᱾ ᱥᱟᱱᱟᱢ ᱫᱮᱵᱽᱜᱩᱱ ᱠᱚ ᱥᱮᱨᱢᱟᱯᱩᱨᱤ ᱠᱷᱚᱱ ᱛᱚᱲᱮ ᱥᱩᱛᱟᱹᱢ ᱛᱮ ᱟᱬᱜᱚ ᱦᱮᱡ ᱠᱟᱛᱮ ᱚᱜᱚᱢ ᱫᱚᱨᱭᱟ ᱫᱟᱜ ᱨᱮᱠᱚ ᱩᱢ ᱱᱟᱲᱠᱟᱜ ᱠᱟᱱ ᱛᱟᱦᱮᱸᱫ᱾ ᱚᱱᱠᱟ ᱜᱮ ᱢᱤᱫ ᱫᱤᱱ ᱫᱚ ᱟᱭᱳ ᱡᱟᱦᱮᱨ ᱮᱨᱟ ᱩᱢ ᱱᱟᱲᱠᱟᱜ ᱞᱟᱹᱜᱤᱫ ᱮ ᱟᱬᱜᱚᱭᱮᱱᱟ᱾ ᱟᱫᱚ ᱩᱢ ᱱᱟᱲᱠᱟ ᱵᱟᱲᱟ ᱠᱟᱛᱮ ᱪᱮᱫ ᱠᱷᱮᱭᱟᱞ ᱛᱮ ᱪᱚᱝ ᱚᱱᱟ ᱡᱟᱦᱟᱸ ᱱᱟᱲᱠᱟ ᱦᱟᱥᱟ ᱥᱟᱨᱮᱡ ᱞᱮᱱᱟ, ᱚᱱᱟ ᱛᱮᱫᱚ ᱵᱟᱨᱭᱟ ᱪᱮᱬᱮᱭ ᱵᱮᱱᱟᱣ ᱠᱮᱫ ᱠᱤᱱᱟ᱾ ᱟᱨ ᱡᱟᱦᱟᱸ ᱥᱩᱱᱩᱢ ᱥᱟᱨᱮᱡ ᱞᱮᱱ ᱛᱟᱦᱮᱸᱫ, ᱚᱱᱟ ᱦᱚᱸᱭ ᱚᱡᱚᱜ ᱟᱫ ᱠᱤᱱᱟ᱾ ᱤᱠᱷᱟᱹᱱ ᱛᱤᱱ ᱡᱚᱦᱚᱜ ᱥᱟᱥᱟᱝ ᱮ ᱚᱡᱚᱜ ᱟᱹᱠᱤᱱᱟ ᱢᱮᱱᱛᱮ ᱧᱮᱞ ᱠᱮᱜᱼᱟᱭ, ᱥᱟᱥᱟᱝ ᱫᱚ ᱵᱟᱹᱱᱩᱜ ᱟᱱᱟ, ᱪᱟᱵᱟ ᱟᱠᱟᱱᱟ᱾ ᱟᱡᱟᱜ ᱦᱚᱴᱚᱜ ᱞᱟᱛᱟᱨ ᱨᱮ ᱦᱟᱸᱥᱦᱟᱸᱥᱞᱤ ᱡᱟᱝ ᱴᱷᱮᱱ ᱛᱤᱱᱟᱹᱝ ᱜᱟᱱ ᱪᱚ ᱥᱟᱥᱟᱝ ᱫᱟᱹᱨᱭᱟᱹ ᱥᱟᱺᱦᱤᱡ ᱞᱟᱴᱠᱟᱣ ᱞᱮᱱ ᱛᱟᱦᱮᱸᱫ᱾ ᱟᱫᱚ ᱚᱱᱟ ᱜᱮ ᱚᱪᱚᱜ ᱠᱟᱛᱮ ᱚᱡᱚᱜ ᱟᱫ ᱠᱤᱱᱟ᱾ ᱟᱫᱚ ᱚᱱᱟ ᱜᱷᱟᱴ ᱨᱮᱜᱮ ᱫᱚᱦᱚ ᱦᱚᱴᱚ ᱠᱟᱛᱮ ᱟᱡ ᱫᱚ ᱥᱮᱨᱢᱟᱯᱩᱨᱤ ᱛᱮᱭ ᱨᱩᱣᱟᱹᱲ ᱮᱱᱟ᱾ ᱤᱱᱟᱹ ᱛᱟᱭᱚᱢ ᱢᱟᱨᱟᱝ ᱵᱩᱨᱩ ᱦᱚᱸ ᱚᱱᱠᱟ ᱜᱮ ᱛᱩᱯᱩᱱ ᱞᱟᱹᱜᱤᱫ ᱛᱚᱲᱮ ᱥᱩᱛᱟᱹᱢ ᱛᱮ ᱟᱬᱜᱚ ᱦᱮᱡ ᱠᱟᱛᱮ ᱚᱜᱚᱢ ᱫᱚᱨᱭᱟ ᱫᱟᱜ ᱨᱮᱭ ᱩᱢ ᱱᱟᱲᱠᱟᱜ ᱠᱟᱱᱟ᱾ ᱚᱱᱟ ᱚᱠᱛᱚ ᱨᱮ ᱩᱱᱤ ᱧᱮᱞ ᱠᱮᱫ ᱠᱤᱱᱟ ᱡᱮ ᱵᱟᱨᱭᱟ ᱟᱹᱰᱤ ᱱᱟᱯᱟᱭ ᱪᱮᱬᱮ ᱦᱟᱥᱟ ᱛᱮ ᱵᱮᱱᱟᱣ ᱠᱟᱛᱮ ᱚᱸᱰᱮ ᱠᱚ ᱫᱚᱦᱚ ᱦᱚᱴᱚ ᱟᱠᱟᱫ ᱠᱤᱱᱟ ᱟᱨ ᱩᱱᱠᱤᱱ ᱫᱚ ᱫᱟᱜ ᱨᱮᱠᱤᱱ ᱵᱚᱦᱮᱞ ᱵᱟᱲᱟᱜ ᱠᱟᱱᱟ᱾ ᱟᱫᱚ ᱩᱢ ᱱᱟᱲᱠᱟᱭᱮᱱ ᱛᱮ ᱩᱭᱦᱟᱹᱨ ᱵᱟᱲᱟᱭᱮᱫᱼᱟᱭ, ᱚᱠᱚᱭ ᱵᱷᱟᱞᱟ ᱱᱚᱝᱠᱟᱱ ᱱᱟᱯᱟᱭ ᱪᱮᱬᱮ ᱫᱚᱠᱚ ᱵᱮᱱᱟᱣ ᱟᱠᱟᱫ ᱠᱤᱱᱟ? ᱦᱟᱯᱮ ᱡᱤᱣᱤ ᱫᱟᱱᱤᱧ ᱮᱢᱟ ᱦᱟᱹᱠᱤᱱ ᱜᱮ᱾ ᱟᱫᱚ ᱩᱱᱠᱤᱱ ᱦᱟᱥᱟ ᱨᱤᱱ ᱪᱮᱬᱮ ᱫᱚ ᱡᱤᱣᱤ ᱫᱟᱱᱮ ᱮᱢᱟᱦᱟᱫ ᱠᱤᱱ ᱛᱮ ᱟᱡ ᱫᱚ ᱥᱮᱨᱢᱟᱯᱩᱨᱤ ᱛᱮ ᱨᱩᱣᱟᱹᱲ ᱪᱟᱞᱟᱣ ᱮᱱᱟ᱾ ᱱᱩᱠᱤᱱ ᱪᱮᱬᱮ ᱫᱚ ᱛᱤᱱ ᱡᱚᱦᱚᱜ ᱡᱤᱣᱤ ᱠᱤᱱ ᱧᱟᱢ ᱠᱮᱜᱼᱟ, ᱜᱚᱴᱟ ᱠᱤᱱ ᱩᱰᱟᱹᱣ ᱟᱹᱪᱩᱨᱮᱱᱟ᱾ ᱩᱰᱟᱹᱣ ᱩᱰᱟᱹᱣ ᱛᱮ ᱟᱵᱚᱜ ᱨᱮᱱᱟᱜ ᱴᱷᱟᱶ ᱵᱟᱹᱠᱤᱱ ᱧᱟᱢ ᱞᱮᱫ ᱠᱷᱟᱱ ᱩᱱᱠᱤᱱ ᱫᱚ ᱩᱰᱟᱹᱣ ᱩᱰᱟᱹᱣ ᱛᱮᱠᱤᱱ ᱞᱟᱸᱜᱟ ᱪᱟᱵᱟᱭᱮᱱᱟ᱾ ᱟᱫᱚ ᱫᱚᱨᱭᱟ ᱫᱟᱜ ᱪᱮᱛᱟᱱ ᱨᱮ ᱢᱤᱫᱴᱷᱮᱱ ᱯᱷᱚᱛᱚ ᱧᱮᱞ ᱧᱟᱢ ᱠᱟᱛᱮ ᱚᱱᱟ ᱯᱷᱚᱛᱚ ᱪᱮᱛᱟᱱ ᱨᱮᱠᱤᱱ ᱟᱬᱜᱚᱭᱮᱱᱟ᱾ ᱚᱱᱠᱟ ᱚᱱᱠᱟᱛᱮ ᱚᱱᱟ ᱯᱷᱚᱛᱚ ᱪᱮᱛᱟᱱ ᱨᱮ ᱵᱤᱞᱤ ᱠᱤᱱ ᱵᱮᱡ ᱠᱮᱜᱼᱟ ᱟᱨ ᱚᱱᱟ ᱵᱤᱞᱤ ᱠᱷᱚᱱ ᱟᱹᱰᱤ ᱞᱮᱠᱟᱱ ᱡᱤᱣᱤ ᱠᱚ ᱡᱟᱱᱟᱢ ᱮᱱᱟ᱾ ᱫᱟᱜ ᱡᱤᱣᱤ ᱠᱚ ᱢᱮᱱᱫᱚ ᱦᱟᱹᱠᱩ, ᱠᱟᱴᱠᱚᱢ, ᱛᱟᱭᱟᱱ, ᱢᱟᱜᱟᱲ ᱮᱢᱟᱱ ᱠᱚ ᱡᱟᱱᱟᱢ ᱮᱱᱟ᱾ ᱩᱱᱠᱩ ᱡᱤᱣᱤ ᱟᱛᱮ ᱢᱟᱨᱟᱝ ᱵᱩᱨᱩ ᱟᱨ ᱟᱭᱳ ᱡᱟᱦᱮᱨ ᱮᱨᱟ ᱛᱤᱠᱤᱱᱟᱜ ᱨᱤᱠᱟᱹ ᱵᱟᱝ ᱥᱟᱹᱛ ᱞᱮᱱᱟ᱾ ᱚᱱᱟ ᱢᱮᱱᱛᱮ ᱢᱟᱨᱟᱝ ᱵᱩᱨᱩ ᱟᱨ ᱟᱭᱳ ᱡᱟᱦᱮᱨ ᱮᱨᱟ ᱛᱤᱠᱤᱱ ᱫᱚ ᱫᱷᱟᱹᱨᱛᱤ ᱫᱟᱜ ᱵᱟᱝᱢᱟ ᱚᱜᱚᱢ ᱫᱚᱨᱭᱟ ᱪᱮᱛᱟᱱ ᱨᱮ ᱢᱤᱨᱛᱤᱠᱟ ᱥᱤᱨᱡᱚᱱ ᱨᱮᱱᱟᱜ ᱠᱤᱱ ᱩᱭᱦᱟᱹᱨ ᱠᱮᱜᱼᱟ᱾ ᱢᱤᱨᱛᱤᱠᱟ ᱥᱤᱨᱡᱚᱱ ᱠᱟᱛᱮ ᱟᱹᱠᱤᱱ ᱢᱟᱢᱟᱱᱟ ᱢᱟᱹᱱᱢᱤ ᱥᱤᱨᱡᱚᱱ ᱞᱟᱹᱜᱤᱫ ᱠᱤᱱ ᱨᱤᱠᱟᱹ ᱠᱮᱜᱼᱟ᱾ ᱟᱫᱚ ᱢᱟᱨᱟᱝ ᱵᱩᱨᱩ ᱟᱨ ᱟᱭᱳ ᱡᱟᱦᱮᱨ ᱮᱨᱟ ᱛᱤᱠᱤᱱ ᱫᱚ ᱞᱤᱴᱟᱹ ᱜᱚᱸᱥᱟᱭ ᱟᱨ ᱥᱟᱱᱟᱢ ᱫᱮᱵ ᱜᱩᱱ ᱠᱚᱠᱤᱱ ᱡᱟᱣᱨᱟ ᱠᱮᱫ ᱠᱚᱛᱮ ᱠᱤᱱ ᱢᱮᱛᱟ ᱟᱠᱚ ᱠᱟᱱᱟ, ᱫᱷᱟᱹᱨᱛᱤ ᱫᱟᱜ ᱪᱮᱛᱟᱱ ᱨᱮ ᱢᱤᱨᱛᱤᱠᱟ ᱵᱮᱱᱟᱣ ᱠᱟᱛᱮ ᱢᱟᱹᱱᱢᱤ ᱥᱤᱨᱡᱚᱱ ᱠᱚ ᱨᱮᱱᱟᱜ ᱠᱤᱱ ᱢᱮᱛᱟ ᱦᱟᱫ ᱠᱚᱣᱟ᱾ ᱵᱟᱝᱢᱟ ᱢᱤᱨᱛᱤᱠᱟ ᱵᱮᱱᱟᱣ ᱠᱟᱛᱮ ᱢᱟᱹᱱᱢᱤ ᱥᱤᱨᱡᱚᱱ ᱞᱮᱠᱚ ᱠᱷᱟᱱ ᱢᱤᱨᱛᱤᱠᱟ ᱫᱚ ᱢᱟᱹᱱᱢᱤ ᱠᱚ ᱥᱚᱵᱷᱟᱭᱟ, ᱢᱟᱹᱱᱢᱤ ᱮᱱᱟᱝ ᱠᱚ ᱢᱟᱱᱟᱣ ᱵᱟᱛᱟᱣᱟ᱾ ᱠᱷᱟᱱ ᱜᱮ ᱢᱟᱨᱟᱝ ᱵᱩᱨᱩ ᱟᱨ ᱟᱭᱳ ᱡᱟᱦᱮᱨ ᱮᱨᱟ ᱛᱤᱠᱤᱱᱟᱜ ᱚᱱᱟ ᱠᱟᱛᱷᱟ ᱨᱮ ᱞᱤᱴᱟᱹ ᱟᱨ ᱡᱚᱛᱚ ᱫᱮᱵ ᱜᱩᱱ ᱠᱚ ᱨᱮᱵᱮᱱ ᱮᱱᱟ ᱟᱨ ᱢᱤᱨᱛᱤᱠᱟ ᱵᱮᱱᱟᱣ ᱞᱟᱹᱜᱤᱫ ᱠᱚ ᱨᱤᱠᱟᱹ ᱠᱮᱜᱼᱟ᱾ ᱟᱫᱚ ᱢᱟᱨᱟᱝ ᱵᱩᱨᱩ ᱟᱨ ᱟᱭᱳ ᱡᱟᱦᱮᱨ ᱮᱨᱟ ᱛᱟᱹᱨᱤ ᱨᱮ ᱡᱚᱛᱚ ᱫᱮᱵ ᱜᱩᱱ ᱠᱚᱠᱚ ᱫᱩᱲᱩᱵ ᱮᱱᱟ᱾ ᱤᱠᱷᱟᱹᱱ ᱚᱜᱚᱢ ᱫᱚᱨᱭᱟ ᱫᱟᱜ ᱛᱟᱞᱟᱨᱮ ᱢᱤᱨᱛᱤᱠᱟ ᱪᱮᱫ ᱞᱮᱠᱟ ᱛᱮᱠᱚ ᱵᱮᱱᱟᱣᱟ, ᱚᱱᱟ ᱠᱷᱟᱹᱛᱤᱨ ᱛᱮ ᱩᱱᱠᱩ ᱫᱚ ᱚᱜᱚᱢ ᱫᱚᱨᱭᱟ ᱫᱟᱜ ᱪᱮᱛᱟᱱ ᱨᱮ ᱵᱟᱦᱟ ᱛᱩᱞᱟᱹᱢ ᱠᱚ ᱪᱟᱯᱟᱫ ᱠᱮᱜᱼᱟ᱾ ᱤᱠᱷᱟᱹᱱ ᱵᱟᱦᱟ ᱛᱩᱞᱟᱹᱢ ᱫᱚ ᱵᱟᱝ ᱪᱟᱯᱮ ᱞᱮᱱᱛᱮ ᱚᱱᱟ ᱫᱚ ᱩᱱᱩᱢ ᱮᱱᱟ᱾ ᱤᱱᱟᱹ ᱛᱟᱭᱚᱢ ᱜᱩᱲᱜᱩ ᱫᱷᱤᱨᱤ ᱠᱚ ᱪᱟᱯᱟᱫ ᱠᱮᱫ ᱠᱷᱟᱱ ᱜᱩᱲᱜᱩ ᱫᱷᱤᱨᱤ ᱫᱚ ᱪᱟᱯᱮᱭᱮᱱᱟ᱾ ᱛᱟᱭᱚᱢ ᱫᱚ ᱚᱱᱟ ᱜᱩᱲᱜᱩ ᱫᱷᱤᱨᱤ ᱪᱮᱛᱟᱱ ᱨᱮᱜᱮ ᱥᱤᱨᱟᱹᱢ ᱫᱟᱨᱮᱭᱮᱱᱟ ᱟᱨ ᱥᱤᱨᱟᱹᱢ ᱫᱟᱨᱮ ᱪᱮᱛᱟᱱ ᱨᱮ ᱠᱟᱨᱟᱢ ᱫᱟᱨᱮ ᱚᱢᱚᱱ ᱮᱱᱟ᱾ ᱠᱟᱨᱟᱢ ᱫᱟᱨᱮ ᱚᱢᱚᱱ ᱮᱱ ᱠᱷᱟᱱ ᱢᱟᱨᱟᱝ ᱵᱩᱨᱩᱣᱟᱜ ᱟᱸᱫᱮ ᱛᱮ ᱩᱱᱠᱤᱱ ᱦᱟᱸᱥᱦᱟᱸᱥᱞᱤ ᱪᱮᱬᱮ ᱫᱚ ᱠᱟᱨᱟᱢ ᱫᱟᱨᱮ ᱪᱮᱛᱟᱱ ᱛᱮᱠᱤᱱ ᱵᱟᱹᱨᱰᱩ ᱨᱟᱠᱟᱵ ᱮᱱᱟ ᱟᱨ ᱚᱱᱟ ᱠᱟᱨᱟᱢ ᱫᱟᱨᱮ ᱨᱮᱠᱤᱱ ᱛᱩᱠᱟᱹ ᱠᱮᱜᱼᱟ᱾ ᱛᱩᱠᱟᱹ ᱠᱟᱛᱮ ᱵᱟᱨᱭᱟ ᱵᱤᱞᱤ ᱠᱤᱱ ᱵᱮᱡ ᱠᱮᱜᱼᱟ᱾ ᱚᱱᱟ ᱵᱤᱞᱤ ᱠᱷᱚᱱ ᱢᱤᱫ ᱠᱩᱲᱤ ᱟᱨ ᱢᱤᱫ ᱠᱚᱲᱟ ᱜᱤᱫᱽᱨᱟᱹ ᱠᱤᱱ ᱡᱟᱱᱟᱢ ᱮᱱᱟ᱾ ᱩᱱᱠᱤᱱ ᱵᱟᱨᱭᱟ ᱢᱟᱹᱱᱢᱤ ᱦᱚᱯᱚᱱ ᱦᱟᱸᱥᱦᱟᱸᱥᱞᱤ ᱛᱩᱠᱟᱹ ᱨᱮ ᱛᱟᱦᱮᱸ ᱠᱟᱛᱮ ᱦᱟᱭ ᱢᱤᱨᱛᱤᱠᱟ, ᱦᱟᱭ ᱢᱤᱨᱛᱤᱠᱟ ᱠᱤᱱ ᱨᱟᱜ ᱟᱸᱫᱳᱲ ᱠᱮᱜᱼᱟ᱾ ᱚᱱᱟ ᱨᱟᱜ ᱟᱸᱫᱳᱲ ᱢᱟᱨᱟᱝ ᱵᱩᱨᱩ ᱟᱨ ᱟᱭᱳ ᱡᱟᱦᱮᱨ ᱮᱨᱟ ᱛᱤᱠᱤᱱ ᱴᱷᱮᱱ ᱛᱟᱨᱠᱚ ᱥᱮᱴᱮᱨ ᱮᱱᱟ᱾ ᱠᱷᱟᱱ ᱜᱮ ᱢᱟᱨᱟᱝ ᱵᱩᱨᱩ ᱟᱨ ᱟᱭᱳ ᱡᱟᱦᱮᱨ ᱮᱨᱟ ᱛᱤᱠᱤᱱ ᱫᱚ ᱞᱤᱴᱟᱹ ᱜᱚᱸᱥᱟᱭ ᱠᱤᱱ ᱦᱚᱦᱚ ᱟᱫᱮᱭᱟ, ᱫᱩᱥᱮ ᱞᱤᱴᱟᱹ, ᱥᱤᱨᱟᱹᱢ ᱠᱟᱨᱟᱢ ᱫᱟᱨᱮ ᱪᱮᱛᱟᱱ ᱨᱮ ᱦᱟᱸᱥ ᱦᱟᱸᱥᱞᱤ ᱛᱩᱠᱟᱹ ᱨᱮ ᱪᱤᱞᱤ ᱠᱤᱱ ᱨᱟᱜ ᱡᱚᱝ ᱠᱟᱱᱟ᱾ ᱟᱫᱚ ᱞᱤᱴᱟᱹ ᱜᱚᱸᱥᱟᱭ ᱦᱚᱸ ᱦᱮᱡ ᱠᱟᱛᱮ ᱩᱱᱠᱤᱱᱮ ᱧᱮᱞ ᱠᱮᱫ ᱠᱤᱱᱟ ᱟᱨ ᱨᱩᱣᱟᱹᱲ ᱠᱟᱛᱮ ᱞᱟᱹᱭᱟᱫ ᱠᱤᱱᱟ ᱡᱮ, ᱵᱟᱝᱟ, ᱥᱤᱨᱟᱹᱢ ᱠᱟᱨᱟᱢ ᱫᱟᱨᱮ ᱪᱮᱛᱟᱱ ᱨᱮᱫᱚ ᱵᱟᱨᱭᱟ ᱢᱟᱹᱱᱢᱤ ᱠᱤᱱ ᱦᱚᱯᱚᱱ ᱟᱠᱟᱱᱟ ᱟᱨ ᱩᱱᱠᱤᱱ ᱢᱟᱹᱱᱢᱤ ᱦᱚᱯᱚᱱ ᱜᱮ ᱦᱟᱭ ᱢᱤᱨᱛᱤᱠᱟ, ᱦᱟᱭ ᱢᱤᱨᱛᱤᱠᱟ ᱫᱚᱠᱤᱱ ᱨᱟᱜ ᱡᱚᱝ ᱠᱟᱱᱟ᱾ ᱟᱫᱚ ᱢᱟᱨᱟᱝ ᱵᱩᱨᱩ ᱟᱨ ᱟᱭᱳ ᱡᱟᱦᱮᱨ ᱮᱨᱟ ᱠᱤᱱ ᱢᱮᱱ ᱠᱮᱜᱼᱟ, ᱮᱛᱮ ᱞᱤᱴᱟᱹ, ᱮᱱᱠᱷᱟᱱ ᱢᱤᱨᱛᱤᱠᱟ ᱢᱟ ᱵᱟᱹᱱᱩᱜ ᱟᱱ ᱫᱚ, ᱟᱫᱚ ᱚᱠᱟ ᱨᱮᱵᱚᱱ ᱫᱚᱦᱚ ᱠᱤᱱᱟ ᱟᱨ ᱚᱠᱚᱭᱟᱛᱮ ᱢᱤᱨᱛᱤᱠᱟ ᱫᱚᱵᱚᱱ ᱵᱮᱱᱟᱣᱟ? ᱟᱫᱚ ᱞᱤᱴᱟᱹᱭ ᱢᱮᱱᱮᱜᱼᱟ, ᱠᱟᱛᱷᱟᱡ ᱢᱟᱨᱟᱝ ᱵᱩᱨᱩ, ᱚᱜᱚᱢ ᱫᱟᱜ ᱛᱟᱞᱟᱨᱮ ᱢᱮᱱᱟᱭᱟ ᱤᱪᱟᱹᱜ ᱨᱟᱡᱽ, ᱩᱱᱤ ᱵᱚ ᱦᱚᱦᱚᱣᱟᱭᱟ ᱟᱨ ᱩᱱᱤ ᱜᱮ ᱚᱜᱚᱢ ᱟᱠᱟᱱ ᱫᱚᱨᱭᱟ ᱫᱟᱜ ᱵᱷᱤᱛᱨᱤ ᱠᱷᱚᱱ ᱦᱟᱥᱟ ᱵᱚ ᱨᱟᱠᱟᱵ ᱚᱪᱚᱭᱮᱭᱟ᱾ ᱟᱨ ᱦᱟᱥᱟᱭ ᱨᱟᱠᱟᱵ ᱞᱮᱠᱷᱟᱱ ᱢᱤᱨᱛᱤᱠᱟ ᱵᱚᱱ ᱵᱮᱱᱟᱣᱟ, ᱟᱨ ᱢᱤᱨᱛᱤᱠᱟ ᱵᱚᱱ ᱵᱮᱱᱟᱣ ᱞᱮᱠᱷᱟᱱ ᱩᱱᱠᱤᱱ ᱢᱟᱹᱱᱢᱤ ᱦᱚᱯᱚᱱ ᱫᱚ ᱚᱸᱰᱮ ᱵᱚ ᱫᱚᱦᱚ ᱠᱤᱱᱟ᱾ ᱟᱫᱚ ᱢᱟᱨᱟᱝ ᱵᱩᱨᱩ ᱫᱚ ᱫᱮᱵ ᱜᱩᱱ ᱠᱚᱭ ᱢᱮᱛᱟᱫ ᱠᱚᱣᱟ, ᱢᱟ ᱮᱱᱠᱷᱟᱱ ᱦᱚᱦᱚᱣᱟᱭ ᱯᱮ᱾ ᱛᱟᱭᱚᱢ ᱫᱚ ᱤᱪᱟᱹᱜ ᱨᱟᱡᱽ ᱠᱚ ᱦᱚᱦᱚᱣᱟᱫᱮᱭᱟ, ᱫᱮ ᱫᱮᱞᱟ ᱥᱮ ᱤᱪᱟᱹᱜ ᱨᱟᱡᱽ, ᱯᱟᱛᱟᱞᱯᱩᱨᱤ ᱠᱷᱚᱱ ᱦᱟᱥᱟ ᱨᱟᱠᱟᱵ ᱢᱮ᱾ ᱯᱟᱛᱟᱞᱯᱩᱨᱤ ᱠᱷᱚᱱ ᱦᱟᱥᱟᱢ ᱨᱟᱠᱟᱵ ᱞᱮᱠᱷᱟᱱ ᱢᱤᱨᱛᱤᱠᱟ ᱵᱚᱱ ᱵᱮᱱᱟᱣᱟ, ᱟᱨ ᱢᱤᱨᱛᱤᱠᱟ ᱵᱚᱱ ᱵᱮᱱᱟᱣ ᱞᱮᱠᱷᱟᱱ ᱚᱱᱟ ᱢᱤᱨᱛᱤᱠᱟ ᱨᱮᱫᱚ ᱢᱟᱹᱱᱢᱤ ᱠᱚ ᱛᱟᱦᱮᱱᱟ ᱥᱮᱠᱚ ᱥᱚᱵᱷᱟᱭᱟ, ᱱᱚᱝᱠᱟ ᱠᱚ ᱦᱚᱦᱚᱣᱟᱫᱮᱭᱟ᱾ ᱮᱱᱠᱷᱟᱱ ᱜᱮ ᱤᱪᱟᱹᱜ ᱨᱟᱡᱽ ᱦᱚᱸ ᱱᱚᱣᱟ ᱠᱟᱛᱷᱟ ᱵᱟᱹᱲᱛᱤ ᱵᱟᱭ ᱩᱭᱦᱟᱹᱨᱟᱫ ᱛᱮ ᱢᱟᱨᱟᱝ ᱵᱩᱨᱩᱣᱟᱜ ᱦᱚᱦᱚ ᱞᱮᱠᱟᱛᱮ ᱚᱸᱰᱮ ᱦᱮᱡ ᱮᱱᱟ᱾ ᱟᱫᱚ ᱦᱮᱡ ᱠᱟᱛᱮ ᱢᱮᱱᱮᱜᱼᱟ, ᱢᱟᱨᱟᱝ ᱵᱩᱨᱩ, ᱪᱮᱫ ᱞᱟᱹᱜᱤᱫ ᱯᱮ ᱦᱚᱦᱚᱣᱟᱫᱤᱧᱟ? ᱟᱫᱚ ᱩᱱ ᱡᱚᱦᱚᱜ ᱢᱟᱨᱟᱝ ᱵᱩᱨᱩᱭ ᱢᱮᱱ ᱠᱮᱜᱼᱟ, ᱮᱛᱮ ᱤᱪᱟᱹᱜ ᱨᱟᱡᱽ, ᱟᱢ ᱪᱮᱞᱮᱱ ᱯᱟᱛᱟᱞᱯᱩᱨᱤ ᱠᱷᱚᱱ ᱦᱟᱥᱟᱢ ᱨᱟᱠᱟᱵ ᱫᱟᱲᱮᱭᱟᱜᱼᱟ᱾ ᱦᱟᱥᱟᱢ ᱨᱟᱠᱟᱵ ᱞᱮᱠᱷᱟᱱ ᱢᱤᱨᱛᱤᱠᱟ ᱵᱚᱱ ᱵᱮᱱᱟᱣᱟ, ᱟᱨ ᱢᱤᱨᱛᱤᱠᱟ ᱵᱚᱱ ᱵᱮᱱᱟᱣ ᱞᱮᱠᱷᱟᱱ ᱫᱚ ᱚᱱᱟ ᱢᱤᱨᱛᱤᱠᱟ ᱫᱚ ᱢᱟᱹᱱᱢᱤ ᱠᱚ ᱥᱚᱵᱷᱟᱭᱟ᱾ ᱤᱪᱟᱹᱜ ᱨᱟᱡᱽ ᱮ ᱢᱮᱱ ᱠᱮᱜᱼᱟ, ᱦᱳᱭ ᱛᱚᱵᱮ ᱢᱟᱨᱟᱝ ᱵᱩᱨᱩ, ᱟᱢᱮᱢ ᱢᱮᱱᱮᱫ ᱠᱷᱟᱱ ᱫᱚ ᱦᱟᱥᱟᱧ ᱨᱟᱠᱟᱵᱟ᱾ ᱦᱟᱥᱟᱧ ᱨᱟᱠᱟᱵ ᱞᱮᱠᱷᱟᱱ ᱤᱧᱟᱹᱜ ᱫᱚ ᱟᱫᱚ ᱪᱮᱫ ᱪᱮᱫ ᱦᱩᱭᱩᱜᱼᱟ? ᱟᱫᱚ ᱢᱟᱨᱟᱝ ᱵᱩᱨᱩᱭ ᱢᱮᱱ ᱠᱮᱜᱼᱟ, ᱠᱟᱛᱷᱟᱡ ᱤᱪᱟᱹᱜ ᱨᱟᱡᱽ, ᱦᱟᱥᱟᱢ ᱨᱟᱠᱟᱵ ᱞᱮᱠᱷᱟᱱ ᱛᱟᱨᱟ ᱠᱮᱪᱟ ᱫᱤᱥᱚᱢᱤᱧ ᱮᱢᱟᱢᱟ ᱟᱨ ᱢᱤᱫᱴᱟᱝ ᱦᱚᱯᱚᱱ ᱮᱨᱟᱧ ᱮᱢᱟᱢᱟ᱾ ᱮᱱᱠᱷᱟᱱ ᱤᱪᱟᱹᱜ ᱨᱟᱡᱽ ᱯᱟᱛᱟᱞᱯᱩᱨᱤ ᱛᱮ ᱦᱟᱥᱟ ᱨᱟᱠᱟᱵ ᱞᱟᱹᱜᱤᱫ ᱮ ᱟᱬᱜᱚᱭᱮᱱᱟ᱾ ᱢᱚᱪᱟ ᱠᱚᱛᱮ ᱜᱮᱨᱟᱜ ᱮ ᱜᱮᱨ ᱠᱮᱜᱼᱟ, ᱰᱟᱴᱚᱢ ᱠᱚᱛᱮ ᱰᱟᱴᱚᱢᱟᱜ ᱮ ᱰᱟᱴᱚᱢ ᱠᱮᱜᱼᱟ᱾ ᱚᱱᱠᱟ ᱚᱱᱠᱟᱛᱮ ᱵᱟᱭ ᱨᱟᱠᱟᱵ ᱫᱟᱲᱮᱭᱟᱫᱼᱟ, ᱞᱟᱹᱭ ᱪᱟᱵᱟ ᱚᱪᱚ ᱠᱮᱜᱼᱟᱭ᱾ ᱟᱫᱚ ᱢᱟᱨᱟᱝ ᱵᱩᱨᱩ ᱴᱷᱮᱱ ᱞᱟᱹᱭ ᱨᱩᱣᱟᱹᱲ ᱮ ᱦᱮᱡ ᱮᱱᱟ, ᱠᱟᱛᱷᱟᱡ ᱢᱟᱨᱟᱝ ᱵᱩᱨᱩ, ᱯᱟᱛᱟᱞᱯᱩᱨᱤ ᱠᱷᱚᱱ ᱦᱟᱥᱟ ᱫᱚ ᱵᱟᱹᱧ ᱨᱟᱠᱟᱵ ᱫᱟᱲᱮᱭᱟᱫᱼᱟ, ᱞᱟᱹᱭ ᱪᱟᱵᱟ ᱚᱪᱚ ᱠᱮᱜᱼᱟᱹᱧ᱾ ᱩᱱᱫᱚ ᱢᱟᱨᱟᱝ ᱵᱩᱨᱩ ᱫᱚ ᱥᱤᱧ ᱫᱩᱣᱟᱹᱨ ᱨᱮ ᱵᱟᱹᱨᱥᱤ ᱦᱟᱯᱟ ᱥᱟᱵ ᱠᱟᱛᱮ ᱛᱤᱸᱜᱩ ᱞᱮᱱ ᱛᱟᱦᱮᱸᱫ᱾ ᱟᱫᱚ ᱢᱟᱨᱟᱝ ᱵᱩᱨᱩ ᱫᱚ ᱨᱟᱹᱜᱤ ᱛᱮ ᱩᱱᱤ ᱤᱪᱟᱹᱜ ᱨᱟᱡᱽ ᱵᱟᱹᱨᱥᱤ ᱦᱟᱯᱟ ᱛᱮ ᱢᱚᱞᱚᱝ ᱨᱮ ᱥᱚᱵᱚᱜ ᱜᱚᱫ ᱠᱟᱫᱮᱭᱟ᱾ ᱟᱫᱚ ᱤᱪᱟᱹᱜ ᱨᱟᱡᱽ ᱫᱚ ᱪᱩᱫᱤ ᱪᱩᱫᱤ ᱛᱮ ᱪᱩᱫᱤ ᱵᱚᱞᱚᱭᱮᱱᱟ ᱫᱚᱨᱭᱟ ᱛᱮ᱾ ᱩᱱ ᱠᱷᱚᱱ ᱜᱮ ᱤᱪᱟᱹᱜ ᱦᱟᱹᱠᱩᱣᱟᱜ ᱢᱚᱞᱚᱝ ᱨᱮᱫᱚ ᱵᱟᱹᱨᱥᱤ ᱦᱟᱯᱟ ᱪᱤᱱᱦᱟᱹ ᱫᱚ ᱵᱟᱹᱭᱥᱟᱹᱣ ᱢᱮᱱᱟᱜ ᱜᱮᱭᱟ ᱱᱤᱛ ᱫᱷᱟᱹᱵᱤᱡ᱾ ᱤᱪᱟᱹᱜ ᱨᱟᱡᱽ ᱫᱚ ᱦᱟᱥᱟ ᱵᱟᱭ ᱨᱟᱠᱟᱵ ᱫᱟᱲᱮᱭᱟᱫ ᱠᱷᱟᱱ ᱢᱟᱨᱟᱝ ᱵᱩᱨᱩ ᱫᱚ ᱟᱨᱦᱚᱸ ᱞᱤᱴᱟᱹᱭ ᱦᱚᱦᱚᱣᱟᱫᱮᱭᱟ, "ᱪᱮᱞᱮ ᱞᱤᱴᱟᱹ, ᱤᱪᱟᱹᱜ ᱨᱟᱡᱽ ᱢᱟ ᱦᱟᱥᱟ ᱢᱟ ᱵᱟᱭ ᱨᱟᱠᱟᱵ ᱫᱟᱲᱮᱭᱟᱫᱼᱟ, ᱟᱨ ᱚᱠᱚᱭ ᱠᱚ ᱢᱮᱱᱟᱜ ᱠᱚ ᱠᱷᱟᱱ ᱩᱱᱠᱩ ᱯᱟᱹᱨᱤ ᱦᱚᱦᱚᱣᱟᱠᱚ ᱯᱮ᱾" ᱟᱫᱚ ᱞᱤᱴᱟᱹᱭ ᱢᱮᱱ ᱠᱮᱜᱼᱟ, "ᱵᱟᱝᱟ ᱢᱟᱨᱟᱝ ᱵᱩᱨᱩ, ᱟᱨᱦᱚᱸ ᱱᱚᱣᱟ ᱚᱜᱚᱢ ᱫᱚᱨᱭᱟ ᱨᱮᱜᱮ ᱢᱮᱱᱟᱭᱟ ᱛᱟᱭᱟᱱ ᱨᱟᱡᱽ, ᱩᱱᱤ ᱯᱟᱹᱨᱤ ᱵᱚ ᱦᱚᱦᱚᱣᱟᱭᱟ᱾" ᱠᱷᱟᱱ ᱜᱮ ᱢᱟᱨᱟᱝ ᱵᱩᱨᱩᱭ ᱢᱮᱱ ᱠᱮᱜᱼᱟ, "ᱢᱟ ᱛᱚᱵᱮ ᱦᱚᱦᱚᱣᱟᱭ ᱯᱮ᱾" ᱟᱫᱚ ᱫᱮᱵᱽᱜᱩᱱ ᱠᱚ ᱛᱟᱭᱟᱱ ᱨᱟᱡᱽ ᱠᱚ ᱦᱚᱦᱚᱣᱟᱫᱮᱭᱟ, ᱢᱮᱛᱟᱭ ᱠᱟᱱᱟ ᱠᱚ, "ᱛᱟᱭᱟᱱ ᱨᱟᱡᱽ, ᱟᱢ ᱡᱩᱫᱤ ᱯᱟᱛᱟᱞᱯᱩᱨᱤ ᱠᱷᱚᱱ ᱦᱟᱥᱟᱢ ᱨᱟᱠᱟᱵᱟ, ᱟᱵᱚ ᱢᱤᱨᱛᱤᱠᱟ ᱵᱚᱱ ᱵᱮᱱᱟᱣᱟ, ᱟᱨ ᱢᱤᱨᱛᱤᱠᱟ ᱵᱚᱱ ᱵᱮᱱᱟᱣ ᱞᱮᱠᱷᱟᱱ ᱚᱱᱟ ᱢᱤᱨᱛᱤᱠᱟ ᱫᱚ ᱢᱟᱹᱱᱢᱤ ᱠᱚ ᱥᱚᱵᱷᱟᱭᱟ᱾" ᱛᱟᱭᱟᱱ ᱨᱟᱡᱽ ᱦᱚᱸ ᱱᱚᱣᱟ ᱠᱟᱛᱷᱟ ᱵᱟᱹᱲᱛᱤ ᱵᱟᱭ ᱩᱭᱦᱟᱹᱨ ᱵᱤᱪᱟᱹᱨᱟᱫ ᱛᱮ ᱢᱟᱨᱟᱝ ᱵᱩᱨᱩ ᱴᱷᱮᱱᱮ ᱦᱮᱡ ᱮᱱᱟ ᱟᱨ ᱢᱟᱨᱟᱝ ᱵᱩᱨᱩᱭ ᱠᱩᱞᱤ ᱠᱮᱫᱮᱭᱟ, "ᱢᱟᱨᱟᱝ ᱵᱩᱨᱩ, ᱪᱮᱫ ᱞᱟᱹᱜᱤᱫ ᱯᱮ ᱦᱚᱦᱚᱣᱟᱫᱤᱧᱟ?" ᱟᱫᱚ ᱢᱟᱨᱟᱝ ᱵᱩᱨᱩᱭ ᱢᱮᱱ ᱠᱮᱜᱼᱟ, "ᱟᱢ ᱜᱮ ᱠᱟᱛᱷᱟᱭ ᱛᱟᱭᱟᱱ ᱨᱟᱡᱽ, ᱯᱟᱛᱟᱞᱯᱩᱨᱤ ᱠᱷᱚᱱ ᱱᱚᱣᱟ ᱚᱜᱚᱢ ᱫᱚᱨᱭᱟ ᱫᱟᱜ ᱪᱮᱛᱟᱱ ᱨᱮ ᱦᱟᱥᱟᱢ ᱨᱟᱠᱟᱵᱟ᱾ ᱦᱟᱥᱟᱢ ᱨᱟᱠᱟᱵ ᱞᱮᱠᱷᱟᱱ ᱢᱤᱨᱛᱤᱠᱟ ᱵᱚᱱ ᱵᱮᱱᱟᱣᱟ, ᱟᱨ ᱢᱤᱨᱛᱤᱠᱟ ᱵᱚᱱ ᱵᱮᱱᱟᱣ ᱞᱮᱠᱷᱟᱱ ᱢᱤᱨᱛᱤᱠᱟ ᱫᱚ ᱢᱟᱹᱱᱢᱤ ᱠᱚ ᱥᱚᱵᱷᱟᱭᱟ᱾" ᱛᱟᱭᱟᱱ ᱨᱟᱡᱽ ᱮ ᱢᱮᱱ ᱠᱮᱜᱼᱟ, "ᱦᱳᱭ ᱛᱚᱵᱮ ᱢᱟᱨᱟᱝ ᱵᱩᱨᱩ, ᱟᱢᱮᱢ ᱢᱮᱱᱮᱫ ᱠᱷᱟᱱ ᱫᱚ ᱯᱟᱛᱟᱞᱯᱩᱨᱤ ᱠᱷᱚᱱ ᱦᱟᱥᱟᱧ ᱨᱟᱠᱟᱵᱟ, ᱢᱮᱱᱠᱷᱟᱱ ᱨᱟᱠᱟᱵ ᱢᱟᱧ ᱨᱟᱠᱟᱵᱟ, ᱤᱧᱟᱹᱜ ᱫᱚ ᱟᱫᱚ ᱪᱮᱫ ᱪᱮᱫ ᱦᱩᱭᱩᱜᱼᱟ?" ᱟᱫᱚ ᱢᱟᱨᱟᱝ ᱵᱩᱨᱩᱭ ᱢᱮᱱ ᱠᱮᱜᱼᱟ, "ᱯᱟᱛᱟᱞᱯᱩᱨᱤ ᱠᱷᱚᱱ ᱦᱟᱥᱟᱢ ᱨᱟᱠᱟᱵ ᱞᱮᱠᱷᱟᱱ ᱟᱨ ᱢᱤᱨᱛᱤᱠᱟ ᱵᱚᱱ ᱵᱮᱱᱟᱣ ᱞᱮᱠᱷᱟᱱ ᱛᱟᱨᱟ ᱠᱮᱪᱟ ᱫᱤᱥᱚᱢᱤᱧ ᱮᱢᱟᱢᱟ ᱟᱨ ᱢᱤᱫᱴᱟᱝ ᱦᱚᱯᱚᱱ ᱮᱨᱟᱧ ᱮᱢᱟᱢᱟ᱾" ᱠᱷᱟᱱ ᱜᱮ ᱛᱟᱭᱟᱱ ᱨᱟᱡᱽ ᱯᱟᱛᱟᱞᱯᱩᱨᱤ ᱛᱮ ᱦᱟᱥᱟ ᱨᱟᱠᱟᱵ ᱮ ᱟᱬᱜᱚᱭᱮᱱᱟ᱾ ᱜᱮᱨᱟᱜ ᱮ ᱜᱮᱨ ᱠᱮᱜᱼᱟ, ᱫᱮᱭᱟ ᱠᱚᱨᱮ ᱞᱟᱫᱮᱭᱟᱜ ᱮ ᱞᱟᱫᱮ ᱠᱮᱜᱼᱟ, ᱚᱱᱠᱟ ᱚᱱᱠᱟᱛᱮ ᱵᱟᱭ ᱨᱟᱠᱟᱵ ᱫᱟᱲᱮᱭᱟᱫᱼᱟ, ᱞᱮ ᱪᱟᱵᱟ ᱚᱪᱚ ᱠᱮᱜᱼᱟᱭ᱾ ᱟᱫᱚ ᱢᱟᱨᱟᱝ ᱵᱩᱨᱩ ᱴᱷᱮᱱ ᱞᱟᱹᱭ ᱨᱩᱣᱟᱹᱲᱮ ᱦᱮᱡ ᱮᱱᱟ, "ᱠᱟᱛᱷᱟᱧ ᱢᱟᱨᱟᱝ ᱵᱩᱨᱩ, ᱦᱟᱥᱟ ᱢᱟ ᱨᱟᱠᱟᱵ ᱨᱟᱠᱟᱵ ᱛᱮᱜᱮ ᱵᱟᱹᱧ ᱨᱟᱠᱟᱵ ᱫᱟᱲᱮᱭᱟᱫᱼᱟ, ᱡᱚᱛᱚᱧ ᱞᱮ ᱪᱟᱵᱟ ᱚᱪᱚ ᱠᱮᱜᱼᱟ᱾" ᱩᱱᱫᱚ ᱢᱟᱨᱟᱝ ᱵᱩᱨᱩ ᱫᱚ ᱥᱤᱧ ᱫᱩᱣᱟᱹᱨ ᱨᱮ ᱢᱮᱪ ᱢᱟᱹᱪᱤ ᱪᱮᱛᱟᱱ ᱨᱮ ᱫᱩᱲᱩᱵ ᱠᱟᱛᱮ ᱦᱩᱠᱟᱹᱭ ᱧᱩᱧᱩ ᱠᱟᱱ ᱛᱟᱦᱮᱸᱫ᱾ ᱟᱫᱚ ᱢᱟᱨᱟᱝ ᱵᱩᱨᱩ ᱫᱚ ᱨᱟᱹᱜᱤ ᱛᱮ ᱛᱟᱭᱟᱱ ᱨᱟᱡᱟᱜ ᱫᱮᱭᱟ ᱨᱮ ᱦᱩᱠᱟᱹ ᱟᱝᱜᱽᱨᱟᱭ ᱩᱵ ᱜᱚᱫ ᱠᱟᱫᱟ᱾ ᱛᱟᱭᱟᱱ ᱨᱟᱡᱽ ᱫᱚ ᱪᱩᱫᱤ ᱪᱩᱫᱤ ᱛᱮ ᱪᱩᱫᱤ ᱵᱚᱞᱚᱭᱮᱱᱟ ᱫᱚᱨᱭᱟ ᱛᱮ᱾ ᱩᱱ ᱠᱷᱚᱱ ᱜᱮ ᱛᱟᱭᱟᱱᱟᱜ ᱫᱮᱭᱟ ᱫᱚ ᱟᱛᱱᱟᱜ ᱵᱟᱠᱞᱟᱜ ᱞᱮᱠᱟ ᱦᱟᱫᱚᱨᱜᱟᱫ ᱜᱮᱭᱟ ᱱᱤᱛ ᱫᱷᱟᱹᱵᱤᱡ᱾ ᱛᱟᱭᱟᱱ ᱨᱟᱡᱽ ᱦᱚᱸ ᱦᱟᱥᱟ ᱵᱟᱭ ᱨᱟᱠᱟᱵ ᱫᱟᱲᱮᱭᱟᱫ ᱠᱷᱟᱱ ᱢᱟᱨᱟᱝ ᱵᱩᱨᱩ ᱫᱚ ᱟᱨᱦᱚᱸ ᱞᱤᱴᱟᱹᱭ ᱦᱚᱦᱚᱣᱟᱫᱮᱭᱟ ᱟᱨᱮ ᱢᱮᱛᱟᱭ ᱠᱟᱱᱟ, "ᱦᱮᱸᱫᱟ ᱞᱤᱴᱟᱹ, ᱛᱟᱭᱟᱱ ᱨᱟᱡᱽ ᱦᱚᱸ ᱦᱟᱥᱟ ᱢᱟ ᱵᱟᱭ ᱨᱟᱠᱟᱵ ᱫᱟᱲᱮᱭᱟᱫ ᱫᱚ, ᱟᱨ ᱚᱠᱚᱭ ᱠᱚ ᱢᱮᱱᱟᱜ ᱠᱚᱣᱟ?" ᱩᱱᱨᱮ ᱞᱤᱴᱟᱹᱭ ᱢᱮᱱ ᱠᱮᱜᱼᱟ, "ᱵᱟᱝᱟ ᱢᱟᱨᱟᱝ ᱵᱩᱨᱩ, ᱟᱨᱦᱚᱸ ᱢᱮᱱᱟᱭᱟ ᱱᱚᱣᱟ ᱚᱜᱚᱢ ᱫᱚᱨᱭᱟ ᱨᱮᱜᱮ ᱠᱟᱴᱠᱚᱢ ᱨᱟᱡᱽ, ᱩᱱᱤ ᱯᱟᱹᱨᱤ ᱵᱚ ᱦᱚᱦᱚᱣᱟᱭᱟ᱾ ᱟᱫᱚ ᱢᱟᱨᱟᱝ ᱵᱩᱨᱩᱭ ᱢᱮᱱ ᱠᱮᱜᱼᱟ, ᱢᱟ ᱛᱚᱵᱮ ᱦᱚᱦᱚᱣᱟᱭ ᱯᱮ᱾ ᱟᱫᱚ ᱫᱮᱵᱽᱜᱩᱱ ᱠᱚ ᱠᱟᱴᱠᱚᱢ ᱨᱟᱡᱽ ᱯᱟᱹᱨᱤ ᱠᱚ ᱦᱚᱦᱚᱣᱟᱭ ᱠᱟᱱᱟ᱾ ᱩᱱᱤ ᱠᱚ ᱢᱮᱛᱟᱭ ᱠᱟᱱᱟ, ᱠᱟᱴᱠᱚᱢ ᱨᱟᱡᱽ, ᱟᱢ ᱡᱩᱫᱤ ᱯᱟᱛᱟᱞᱯᱩᱨᱤ ᱠᱷᱚᱱ ᱦᱟᱥᱟᱢ ᱨᱟᱠᱟᱵᱟ, ᱦᱟᱥᱟᱢ ᱨᱟᱠᱟᱵ ᱞᱮᱠᱷᱟᱱ ᱢᱤᱨᱛᱤᱠᱟ ᱵᱚᱱ ᱵᱮᱱᱟᱣᱟ ᱟᱨ ᱢᱤᱨᱛᱤᱠᱟ ᱫᱚ ᱢᱟᱹᱱᱢᱤ ᱠᱚ ᱥᱚᱵᱷᱟᱭᱟ᱾ ᱠᱷᱟᱱ ᱜᱮ ᱠᱟᱴᱠᱚᱢ ᱨᱟᱡᱽ ᱦᱚᱸ ᱢᱟᱨᱟᱝ ᱵᱩᱨᱩ ᱴᱷᱮᱱᱮ ᱦᱮᱡ ᱮᱱᱟ ᱟᱨ ᱢᱟᱨᱟᱝ ᱵᱩᱨᱩᱭ ᱢᱮᱛᱟᱭ ᱠᱟᱱᱟ, ᱢᱟᱨᱟᱝ ᱵᱩᱨᱩ, ᱪᱮᱫᱟᱜ ᱯᱮ ᱦᱚᱦᱚ ᱟᱹᱫᱤᱧᱟ? ᱟᱫᱚ ᱢᱟᱨᱟᱝ ᱵᱩᱨᱩᱭ ᱢᱮᱱᱮᱜᱼᱟ, ᱦᱮᱸᱫᱟ ᱦᱚ ᱠᱟᱴᱠᱚᱢ ᱨᱟᱡᱽ, ᱟᱢ ᱪᱮᱞᱮᱱ ᱯᱟᱛᱟᱞᱯᱩᱨᱤ ᱠᱷᱚᱱ ᱦᱟᱥᱟᱢ ᱨᱟᱠᱟᱵᱟ? ᱟᱢ ᱡᱩᱫᱤ ᱦᱟᱥᱟᱢ ᱨᱟᱠᱟᱵᱟ, ᱮᱱᱠᱷᱟᱱ ᱫᱚ ᱢᱤᱨᱛᱤᱠᱟ ᱵᱚᱱ ᱵᱮᱱᱟᱣᱟ᱾ ᱢᱤᱨᱛᱤᱠᱟ ᱵᱚ ᱵᱮᱱᱟᱣ ᱞᱮᱠᱷᱟᱱ ᱢᱤᱨᱛᱤᱠᱟ ᱫᱚ ᱢᱟᱹᱱᱢᱤ ᱠᱚ ᱥᱚᱵᱷᱟᱭᱟ᱾ ᱠᱷᱟᱱ ᱜᱮ ᱠᱟᱴᱠᱚᱢ ᱨᱟᱡᱽ ᱮ ᱢᱮᱱ ᱠᱮᱜᱼᱟ, ᱦᱳᱭ ᱛᱚᱵᱮ ᱢᱟᱨᱟᱝ ᱵᱩᱨᱩ, ᱟᱢ ᱡᱩᱫᱤᱢ ᱢᱮᱱᱮᱫ ᱠᱷᱟᱱ ᱫᱚ ᱦᱟᱥᱟᱧ ᱨᱟᱠᱟᱵ ᱜᱮᱭᱟ᱾ ᱤᱠᱷᱟᱹᱱ ᱦᱟᱥᱟᱧ ᱨᱟᱠᱟᱵ ᱞᱮᱠᱷᱟᱱ ᱤᱧᱟᱹᱜ ᱫᱚ ᱟᱫᱚ ᱪᱮᱫ ᱪᱮᱫ ᱦᱩᱭᱩᱜᱼᱟ? ᱟᱫᱚ ᱩᱱ ᱡᱚᱦᱚᱜ ᱢᱟᱨᱟᱝ ᱵᱩᱨᱩᱭ ᱢᱮᱱ ᱠᱮᱜᱼᱟ, ᱟᱢ ᱡᱩᱫᱤ ᱯᱟᱛᱟᱞᱯᱩᱨᱤ ᱠᱷᱚᱱ ᱦᱟᱥᱟᱢ ᱨᱟᱠᱟᱵᱟ, ᱮᱱᱠᱷᱟᱱ ᱫᱚ ᱛᱟᱨᱟ ᱠᱮᱪᱟ ᱫᱤᱥᱚᱢ ᱟᱨ ᱢᱤᱫᱴᱟᱝ ᱦᱚᱯᱚᱱ ᱮᱨᱟᱧ ᱮᱢᱟᱦᱟᱢᱟ᱾ ᱠᱷᱟᱱ ᱜᱮ ᱠᱟᱴᱠᱚᱢ ᱨᱟᱡᱽ ᱫᱚ ᱯᱟᱛᱟᱞᱯᱩᱨᱤ ᱛᱮ ᱦᱟᱥᱟ ᱨᱟᱠᱟᱵ ᱮ ᱟᱬᱜᱚᱭᱮᱱᱟ᱾ ᱜᱮᱨᱟᱜ ᱮ ᱜᱮᱨ ᱠᱮᱜᱼᱟ, ᱫᱮᱭᱟ ᱠᱚᱨᱮ ᱞᱟᱫᱮᱭᱟᱜ ᱮ ᱞᱟᱫᱮ ᱠᱮᱜᱼᱟ᱾ ᱚᱱᱠᱟ ᱚᱱᱠᱟᱛᱮ ᱵᱟᱭ ᱨᱟᱠᱟᱵ ᱫᱟᱲᱮᱭᱟᱫᱼᱟ, ᱡᱚᱛᱚ ᱦᱟᱥᱟᱭ ᱞᱮ ᱪᱟᱵᱟ ᱚᱪᱚ ᱠᱮᱜᱼᱟ ᱟᱛᱨᱟ ᱨᱮᱜᱮ᱾ ᱟᱫᱚ ᱢᱟᱨᱟᱝ ᱵᱩᱨᱩ ᱴᱷᱮᱱ ᱞᱟᱹᱭ ᱨᱩᱣᱟᱹᱲ ᱮ ᱦᱮᱡ ᱮᱱᱟ᱾ ᱩᱱᱫᱚ ᱢᱟᱨᱟᱝ ᱵᱩᱨᱩ ᱫᱚ ᱥᱤᱧ ᱫᱩᱣᱟᱹᱨ ᱨᱮ ᱥᱟᱢᱟᱱᱚᱢ ᱠᱷᱚᱲᱚᱝ ᱞᱮᱵᱮᱫ ᱠᱟᱛᱮ ᱛᱤᱸᱜᱩ ᱞᱮᱱ ᱛᱟᱦᱮᱸᱱ ᱮ᱾ ᱠᱟᱴᱠᱚᱢ ᱨᱟᱡᱽ ᱮ ᱢᱮᱱ ᱠᱮᱜᱼᱟ, ᱠᱟᱛᱷᱟᱡ ᱢᱟᱨᱟᱝ ᱵᱩᱨᱩ, ᱦᱟᱥᱟ ᱢᱟ ᱨᱟᱠᱟᱵ ᱨᱟᱠᱟᱵ ᱛᱮᱜᱮ ᱵᱟᱹᱧ ᱨᱟᱠᱟᱵ ᱫᱟᱲᱮᱭᱟᱫᱼᱟ, ᱟᱛᱨᱟ ᱦᱚᱨ ᱨᱮᱜᱮᱧ ᱞᱮ ᱪᱟᱵᱟ ᱚᱪᱚ ᱠᱮᱜᱼᱟ᱾ ᱠᱷᱟᱱ ᱜᱮ ᱢᱟᱨᱟᱝ ᱵᱩᱨᱩ ᱫᱚ ᱨᱟᱹᱜᱤᱛᱮ ᱠᱟᱴᱠᱚᱢ ᱨᱟᱡᱟᱜ ᱫᱮᱭᱟ ᱨᱮ ᱞᱮᱵᱮᱫ ᱜᱚᱫ ᱠᱟᱫᱮᱭᱟ᱾ ᱤᱱᱟᱹ ᱠᱷᱟᱱ ᱜᱮ ᱠᱟᱴᱠᱚᱢ ᱨᱟᱡᱽ ᱫᱚ ᱪᱩᱫᱤ ᱪᱩᱫᱤ ᱛᱮ ᱪᱩᱫᱤ ᱵᱚᱞᱚᱭᱮᱱᱟ ᱫᱚᱨᱭᱟ ᱛᱮ᱾ ᱩᱱ ᱠᱷᱚᱱ ᱜᱮ ᱠᱟᱴᱠᱚᱢᱟᱜ ᱫᱮᱭᱟ ᱨᱮᱫᱚ ᱠᱷᱚᱲᱚᱝ ᱪᱤᱱᱦᱟᱹ ᱫᱚ ᱢᱮᱱᱟᱜ ᱜᱮᱭᱟ ᱱᱤᱛ ᱫᱷᱟᱹᱵᱤᱡ᱾ ᱠᱟᱴᱠᱚᱢ ᱨᱟᱡᱽ ᱦᱚᱸ ᱦᱟᱥᱟ ᱵᱟᱭ ᱨᱟᱠᱟᱵ ᱫᱟᱲᱮᱭᱟᱫ ᱠᱷᱟᱱ ᱢᱟᱨᱟᱝ ᱵᱩᱨᱩ ᱟᱨ ᱟᱭᱳ ᱡᱟᱦᱮᱨ ᱮᱨᱟ ᱫᱚ ᱟᱹᱰᱤ ᱛᱮᱫ ᱠᱤᱱ ᱵᱷᱟᱵᱽᱱᱟᱭᱮᱱᱟ᱾ ᱟᱨᱦᱚᱸ ᱞᱤᱴᱟᱹ ᱜᱚᱸᱥᱟᱭ ᱠᱤᱱ ᱦᱚᱦᱚ ᱟᱫᱮᱭᱟ ᱟᱨ ᱠᱤᱱ ᱢᱮᱛᱟᱭ ᱠᱟᱱᱟ, ᱞᱤᱴᱟᱹ, ᱠᱟᱴᱠᱚᱢ ᱨᱟᱡᱽ ᱦᱚᱸ ᱦᱟᱥᱟ ᱢᱟ ᱵᱟᱭ ᱨᱟᱠᱟᱵ ᱫᱟᱲᱮᱭᱟᱫᱼᱟ, ᱟᱨᱦᱚᱸ ᱚᱠᱚᱭ ᱠᱚ ᱢᱮᱱᱟᱜ ᱠᱚᱣᱟ, ᱩᱱᱠᱩ ᱯᱟᱹᱨᱤ ᱵᱚ ᱦᱚᱦᱚ ᱟᱠᱚᱣᱟ᱾ ᱟᱫᱚ ᱞᱤᱴᱟᱹᱭ ᱢᱮᱱ ᱠᱮᱜᱼᱟ, ᱵᱟᱝᱟ ᱢᱟᱨᱟᱝ ᱵᱩᱨᱩ, ᱟᱨᱦᱚᱸ ᱢᱮᱱᱟᱭᱟ ᱠᱤᱪᱩᱣᱟᱹ ᱨᱟᱡᱽ, ᱩᱱᱤ ᱯᱟᱹᱨᱤ ᱵᱚ ᱦᱚᱦᱚᱣᱟᱭᱟ᱾ ᱢᱟᱨᱟᱝ ᱵᱩᱨᱩᱭ ᱢᱮᱱ ᱠᱮᱜᱼᱟ, ᱢᱟ ᱮᱱᱠᱷᱟᱱ ᱦᱚᱦᱚᱣᱟᱭ ᱯᱮ᱾ ᱠᱤᱪᱩᱣᱟᱹ ᱨᱟᱡᱽ ᱦᱚᱸ ᱵᱟᱹᱲᱛᱤ ᱵᱟᱝ ᱩᱭᱦᱟᱹᱨ ᱠᱟᱛᱮ ᱚᱸᱰᱮ ᱥᱮᱴᱮᱨᱮᱱᱟ ᱟᱨ ᱢᱟᱨᱟᱝ ᱵᱩᱨᱩᱭ ᱢᱮᱛᱟᱭ ᱠᱟᱱᱟ, ᱢᱟᱨᱟᱝ ᱵᱩᱨᱩ, ᱪᱮᱫ ᱞᱟᱹᱜᱤᱫ ᱯᱮ ᱦᱚᱦᱚ ᱟᱹᱫᱤᱧᱟ? ᱟᱫᱚ ᱢᱟᱨᱟᱝ ᱵᱩᱨᱩᱭ ᱢᱮᱱᱮᱜᱼᱟ, ᱠᱤᱪᱩᱣᱟᱹ ᱨᱟᱡᱽ, ᱟᱢ ᱚᱛᱮ ᱯᱟᱛᱟᱞᱯᱩᱨᱤ ᱠᱷᱚᱱ ᱦᱟᱥᱟᱢ ᱨᱟᱠᱟᱵᱟ ᱟᱨ ᱦᱟᱥᱟ ᱡᱩᱫᱤᱢ ᱨᱟᱠᱟᱵ ᱞᱮᱠᱷᱟᱱ ᱢᱤᱨᱛᱤᱠᱟ ᱵᱚᱱ ᱵᱮᱱᱟᱣᱟ ᱟᱨ ᱢᱤᱨᱛᱤᱠᱟ ᱵᱚᱱ ᱵᱮᱱᱟᱣ ᱞᱮᱠᱷᱟᱱ ᱢᱤᱨᱛᱤᱠᱟ ᱫᱚ ᱢᱟᱹᱱᱢᱤ ᱠᱚ ᱥᱚᱵᱷᱟᱭᱟ᱾ ᱠᱷᱟᱱ ᱜᱮ ᱞᱤᱴᱟᱹ ᱜᱚᱸᱥᱟᱭ ᱟᱨ ᱫᱮᱵᱽᱜᱩᱱ ᱠᱚᱫᱚ ᱠᱤᱪᱩᱣᱟᱹ ᱨᱟᱡᱽ ᱠᱚ ᱦᱚᱦᱚᱣᱟᱭ ᱠᱟᱱᱟ᱾ ᱢᱮᱛᱟᱭ ᱠᱟᱱᱟ ᱠᱚ, "ᱠᱤᱪᱩᱣᱟᱹ ᱨᱟᱡᱽ, ᱟᱢ ᱡᱩᱫᱤ ᱯᱟᱛᱟᱞᱯᱩᱨᱤ ᱠᱷᱚᱱ ᱦᱟᱥᱟᱢ ᱨᱟᱠᱟᱵᱟ ᱟᱨ ᱢᱤᱨᱛᱤᱠᱟ ᱡᱩᱫᱤ ᱵᱚᱱ ᱵᱮᱱᱟᱣᱟ, ᱮᱱᱠᱷᱟᱱ ᱢᱤᱨᱛᱤᱠᱟ ᱫᱚ ᱢᱟᱹᱱᱢᱤ ᱠᱚ ᱥᱚᱵᱷᱟᱭᱟ᱾" ᱱᱚᱝᱠᱟᱛᱮ ᱠᱤᱪᱩᱣᱟᱹ ᱨᱟᱡᱽ ᱫᱚ ᱦᱟᱥᱟ ᱨᱟᱠᱟᱵ ᱞᱟᱹᱜᱤᱫ ᱮ ᱨᱮᱵᱮᱱ ᱮᱱᱟ ᱟᱨ ᱩᱱᱤ ᱫᱚ ᱦᱟᱥᱟ ᱵᱩᱨᱩᱡ ᱠᱟᱛᱮ ᱪᱚᱴ ᱫᱷᱟᱹᱵᱤᱡ ᱮ ᱨᱟᱠᱟᱵ ᱠᱮᱜᱼᱟ᱾ ᱢᱮᱱᱠᱷᱟᱱ ᱚᱱᱟ ᱦᱟᱥᱟ ᱫᱚ ᱪᱮᱫ ᱨᱮᱠᱚ ᱫᱚᱦᱚᱭᱟ? ᱠᱷᱟᱱ ᱜᱮ ᱢᱟᱨᱟᱝ ᱵᱩᱨᱩᱭ ᱢᱮᱱ ᱠᱮᱜᱼᱟ, "ᱦᱟᱯᱮ ᱦᱚᱨᱚ ᱨᱟᱡᱽ ᱤᱧ ᱦᱚᱦᱚᱣᱟᱭ ᱜᱮ, ᱩᱱᱤᱭᱟᱜ ᱫᱮᱭᱟ ᱪᱮᱛᱟᱱ ᱨᱮ ᱦᱟᱥᱟ ᱵᱚᱱ ᱫᱚᱦᱚᱭᱟ᱾" ᱦᱚᱨᱚ ᱨᱟᱡᱽ ᱦᱚᱦᱚ ᱠᱟᱛᱮ ᱠᱚ ᱢᱮᱛᱟ ᱫᱮᱭᱟ, "ᱮ ᱦᱚᱨᱚ ᱨᱟᱡᱽ, ᱟᱢᱜᱮ ᱫᱷᱟᱹᱨᱛᱤ ᱯᱩᱨᱤᱢ ᱫᱤᱯᱤᱞ ᱫᱟᱲᱮᱭᱟᱜᱼᱟ᱾ ᱠᱟᱛᱷᱟᱡ ᱩᱛᱛᱚᱨ ᱫᱚᱠᱷᱤᱱ ᱯᱩᱨᱩᱵ ᱯᱚᱪᱷᱤᱢ ᱯᱩᱱ ᱠᱚᱬ ᱨᱮ ᱯᱩᱱᱭᱟᱹ ᱠᱟᱴᱟ ᱫᱚᱦᱚ ᱠᱟᱛᱮ ᱚᱵᱚᱨ ᱛᱷᱤᱨᱚᱜ ᱢᱮ᱾ ᱥᱚᱱᱮᱨ ᱥᱤᱠᱲᱤ ᱛᱮ ᱟᱢᱟᱜ ᱠᱟᱴᱟᱧ ᱛᱚᱞ ᱠᱟᱜᱼᱟ᱾ ᱟᱢᱟᱜ ᱫᱮᱭᱟ ᱪᱮᱛᱟᱱ ᱨᱮ ᱥᱚᱱᱟ ᱛᱷᱟᱹᱨᱤ ᱫᱚᱦᱚ ᱠᱟᱛᱮ ᱚᱱᱟᱨᱮ ᱠᱤᱪᱩᱣᱟᱹ ᱨᱟᱡᱽ ᱦᱟᱥᱟ ᱵᱚᱱ ᱨᱟᱠᱟᱵ ᱚᱪᱚᱭᱮᱭᱟ᱾" ᱚᱱᱠᱟ ᱢᱮᱱ ᱠᱟᱛᱮ ᱢᱟᱨᱟᱝ ᱵᱩᱨᱩ ᱫᱚ ᱥᱚᱱᱮᱨ ᱥᱤᱠᱲᱤ ᱟᱹᱜᱩ ᱠᱟᱛᱮ ᱦᱚᱨᱚ ᱨᱟᱡᱽ ᱯᱩᱱᱭᱟᱹ ᱠᱟᱴᱟ ᱨᱮ ᱛᱚᱞ ᱠᱟᱛᱮ ᱪᱟᱹᱰᱭᱟᱹᱣ ᱠᱮᱫᱮᱭᱟ᱾ ᱩᱱ ᱡᱚᱦᱚᱜ ᱦᱚᱨᱚ ᱨᱟᱡᱽ ᱮ ᱢᱮᱱ ᱠᱮᱜᱼᱟ, "ᱢᱟᱨᱟᱝ ᱵᱩᱨᱩ, ᱤᱧ ᱢᱟ ᱥᱚᱱᱮᱨ ᱥᱤᱠᱲᱤ ᱛᱮᱢ ᱛᱚᱞᱤᱧ ᱠᱟᱱᱟ, ᱠᱟᱛᱷᱟᱡ ᱫᱷᱟᱹᱨᱛᱤ ᱦᱟᱢᱟᱞ ᱵᱟᱹᱧ ᱥᱟᱦᱟᱣ ᱫᱟᱲᱮᱭᱟᱜ ᱠᱷᱟᱱ ᱫᱚ ᱪᱮᱫ ᱤᱧ ᱪᱤᱠᱟᱹᱭᱟ?" ᱩᱱ ᱡᱚᱦᱚᱜ ᱢᱟᱨᱟᱝ ᱵᱩᱨᱩᱭ ᱢᱮᱱ ᱠᱮᱜᱼᱟ, "ᱢᱤᱫ ᱠᱚᱬ ᱨᱮᱱᱟᱜ ᱥᱤᱠᱲᱤ ᱫᱚ ᱰᱷᱤᱞ ᱧᱚᱜ ᱤᱧ ᱛᱚᱞ ᱠᱟᱜ ᱠᱟᱱᱟ, ᱚᱠᱟ ᱡᱚᱦᱚᱜ ᱟᱢ ᱦᱟᱢᱟᱞᱮᱢ ᱵᱩᱡᱷᱟᱹᱣᱟ, ᱱᱟᱥᱮᱱᱟᱜ ᱮᱢ ᱦᱤᱞᱟᱹᱣ ᱞᱮᱱᱠᱷᱟᱱ ᱜᱮ ᱨᱟᱣᱟᱞᱮᱢ ᱟᱹᱭᱠᱟᱹᱣᱟ᱾" ᱦᱚᱨᱚ ᱨᱟᱡᱽ ᱫᱮᱭᱟ ᱪᱮᱛᱟᱱ ᱨᱮ ᱥᱚᱱᱟ ᱛᱷᱟᱹᱨᱤ ᱠᱚ ᱫᱚᱲᱚᱢ ᱠᱮᱜᱼᱟ᱾ ᱟᱫᱚ ᱠᱤᱪᱩᱣᱟᱹ ᱨᱟᱡᱽ ᱫᱚ ᱚᱱᱟ ᱛᱷᱟᱹᱨᱤ ᱪᱮᱛᱟᱱ ᱨᱮ ᱦᱟᱥᱟ ᱵᱩᱨᱩᱡ ᱠᱚ ᱢᱮᱛᱟ ᱫᱮᱭᱟ᱾ ᱵᱩᱨᱩᱡ ᱵᱩᱨᱩᱡ ᱛᱮ ᱟᱹᱰᱤ ᱜᱟᱱ ᱦᱟᱥᱟᱭ ᱵᱩᱨᱩᱡ ᱠᱮᱫ ᱠᱷᱟᱱ ᱚᱱᱟ ᱜᱮ ᱚᱛ ᱦᱩᱭ ᱮᱱᱟ᱾ ᱢᱮᱱᱠᱷᱟᱱ ᱫᱟᱜ ᱚᱦᱮᱞ ᱵᱚᱦᱮᱞ ᱠᱷᱟᱹᱛᱤᱨ ᱛᱮ ᱵᱟᱝ ᱛᱟᱦᱮᱸ ᱛᱷᱤᱨ ᱞᱮᱱᱟ᱾ ᱠᱷᱟᱱ ᱜᱮ ᱟᱭᱳ ᱡᱟᱦᱮᱨ ᱮᱨᱟ ᱫᱚ ᱥᱩᱞᱩᱡ ᱠᱟᱛᱮ ᱫᱟᱜ ᱨᱮᱭ ᱤᱨᱪᱤ ᱜᱚᱫ ᱠᱟᱫᱼᱟ᱾ ᱚᱱᱟ ᱥᱩᱞᱩᱡ ᱜᱮ ᱥᱮᱭᱟᱞᱚᱢ ᱯᱟᱞᱴᱟᱣ ᱮᱱᱛᱮ ᱚᱱᱟ ᱦᱟᱥᱟ ᱫᱷᱟᱨᱮ ᱫᱷᱟᱨᱮ ᱛᱮ ᱞᱟᱴᱠᱟᱣ ᱮᱱᱟ᱾ ᱮᱱᱦᱚᱸ ᱚᱱᱟ ᱦᱟᱥᱟ ᱫᱚ ᱵᱟᱝ ᱜᱮ ᱛᱷᱤᱨᱚᱜ ᱠᱟᱱ ᱧᱮᱞᱛᱮ ᱟᱭᱳ ᱡᱟᱦᱮᱨ ᱮᱨᱟ ᱫᱚ ᱮᱫᱽᱨᱮ ᱛᱮ ᱟᱡᱟᱜ ᱢᱚᱪᱟ ᱩᱵ ᱚᱨ ᱛᱩᱫ ᱠᱟᱛᱮ ᱫᱟᱜ ᱨᱮ ᱪᱟᱯᱟᱫ ᱜᱚᱫ ᱠᱟᱫᱼᱟ᱾ ᱚᱱᱟ ᱩᱵ ᱜᱮ ᱮᱢᱟᱱ ᱛᱮᱢᱟᱱ ᱜᱷᱟᱥ ᱯᱟᱞᱴᱟᱣ ᱠᱟᱛᱮ ᱦᱟᱥᱟ ᱫᱷᱟᱨᱮ ᱛᱮ ᱞᱟᱴᱠᱟᱣ ᱛᱷᱤᱨ ᱮᱱᱟ᱾ ᱠᱷᱟᱱ ᱜᱮ ᱫᱷᱟᱹᱨᱛᱤ ᱯᱩᱨᱤ ᱨᱮ ᱚᱛ ᱵᱮᱱᱟᱣ ᱮᱱᱟ᱾ ᱱᱚᱝᱠᱟᱛᱮ ᱚᱱᱟ ᱜᱮ ᱚᱛ ᱦᱩᱭ ᱮᱱᱟ᱾ ᱚᱱᱟ ᱜᱮ ᱯᱷᱩᱴᱟᱹᱣ ᱮᱱᱟ ᱦᱤᱦᱤᱲᱤ ᱯᱤᱯᱤᱲᱤ, ᱟᱨ ᱚᱱᱟ ᱦᱤᱦᱤᱲᱤ ᱯᱤᱯᱤᱲᱤ ᱨᱮᱜᱮ ᱞᱤᱴᱟᱹ ᱫᱚ ᱩᱱᱠᱤᱱ ᱢᱟᱹᱱᱢᱤ ᱦᱚᱯᱚᱱ ᱫᱚᱭ ᱟᱬᱜᱚ ᱠᱟᱫ ᱠᱤᱱᱟ᱾ ᱡᱟᱦᱟᱸᱭ ᱠᱚᱜᱮ ᱯᱮ ᱧᱮᱞ ᱥᱟᱸᱜᱮ ᱠᱮᱫ ᱛᱟᱵᱚᱱᱟ ᱟᱨ ᱯᱮ ᱟᱸᱡᱚᱢ ᱥᱟᱸᱜᱮ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾